ᱡᱮ ᱢᱤᱫᱴᱮᱱ ᱦᱚᱲ ᱠᱚᱲᱟ ᱜᱤᱫᱽᱨᱟᱹ ᱡᱩᱫᱤ ᱢᱮᱱᱟ, "ᱡᱟᱹᱛᱤ ᱯᱨᱚᱢᱟᱬ ᱯᱚᱛᱨᱚ ᱤᱧ ᱵᱮᱱᱟᱣ ᱠᱟᱛᱟ ᱯᱮᱭᱟ", ᱛᱚᱵᱮ ᱩᱱᱠᱩ ᱠᱚ ᱢᱮᱱᱟ, "ᱚᱠᱚ ᱵᱟᱲᱟᱭ ᱱᱩᱭ ᱫᱚᱭ ᱫᱟᱲᱮᱜ ᱪᱮ ᱵᱟᱝ ᱪᱚ, ᱱᱩᱭ ᱫᱚ ᱪᱮᱫ ᱮ ᱵᱟᱲᱟᱭᱟ, ᱵᱟᱝ ᱫᱚ ᱵᱞᱚᱠ ᱮ ᱧᱮᱞ ᱟᱠᱟᱫᱼᱟ, ᱵᱟᱝ ᱫᱚ ᱪᱮᱫ ᱮ ᱧᱮᱞ ᱟᱠᱟᱫᱟ᱾" ᱢᱮᱱᱠᱷᱟᱱ ᱡᱩᱫᱤ ᱩᱱᱤ ᱢᱟᱦᱵᱩᱵ ᱟᱱᱥᱟᱨᱤ ᱦᱮᱡ ᱮᱱᱟ ᱥᱮ ᱫᱤᱠᱩᱭ ᱦᱮᱡ ᱮᱱᱟ, ᱡᱚᱞᱦᱟᱭ ᱦᱮᱡ ᱮᱱᱟ, ᱩᱱᱤ ᱫᱚ ᱢᱮᱱᱟ, "ᱵᱟᱝ ᱟᱱᱟ, ᱱᱩᱭ ᱫᱚ ᱵᱟᱲᱟᱭ ᱜᱮᱭᱟ, ᱟᱭᱢᱟᱭ ᱵᱟᱲᱟᱭᱟ᱾" ᱟᱨ ᱚᱱᱠᱟ ᱜᱮ ᱩᱱᱤ ᱡᱚᱞᱦᱟ ᱦᱚᱸ ᱱᱚᱣᱟᱭ ᱢᱮᱱᱟ ᱡᱮ, "ᱤ ᱱᱟ ᱯᱟᱨᱛᱚ, ᱤ ᱠᱮᱥᱮ ᱯᱟᱨᱛᱚ, ᱮᱠᱟᱨ ᱠᱩᱪ ᱱᱟᱭ, ᱮᱠᱟᱨ ᱡᱟᱱᱠᱟᱨᱤ ᱱᱟᱭ, ᱦᱟᱢᱟᱨ ᱡᱤᱛᱱᱟ ᱡᱟᱱᱠᱟᱨᱤ ᱦᱳ ᱱᱟ, ᱮᱠᱟᱨ ᱱᱟ ᱦᱳ ᱩᱛᱱᱟ᱾" ᱟᱵᱚ ᱟᱹᱫᱤᱵᱟᱹᱥᱤ ᱥᱟᱱᱛᱟᱞ ᱪᱮᱛᱟᱱ ᱨᱮ ᱵᱟᱝ ᱯᱟᱹᱛᱭᱟᱹᱣ ᱠᱟᱛᱮ ᱡᱩᱫᱤ ᱫᱤᱠᱩ ᱪᱮᱛᱟᱱ ᱨᱮᱢ ᱯᱟᱹᱛᱭᱟᱹᱜᱼᱟ, ᱛᱚᱵᱮ ᱚᱱᱟ ᱨᱮᱱᱟᱜ ᱯᱚᱨᱤᱱᱟᱢ ᱫᱚ, ᱯᱷᱚᱞ ᱫᱚ ᱵᱟᱹᱲᱤᱡ ᱦᱚᱸ ᱦᱩᱭ ᱫᱟᱲᱮᱭᱟᱜ ᱜᱮᱭᱟ᱾ ᱛᱚᱵᱮ ᱵᱚᱭᱦᱟ ᱠᱚ, ᱱᱚᱣᱟ ᱵᱟᱵᱚᱫ ᱛᱮᱜᱮ ᱛᱮᱦᱮᱧᱟᱜ ᱵᱷᱤᱰᱤᱭᱳ ᱫᱚ᱾ ᱛᱚ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱵᱟᱝᱠᱷᱟᱱ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱛᱷᱟᱢᱵᱱᱮᱞ ᱨᱮ ᱧᱮᱞ ᱠᱟᱛᱮ ᱯᱮ ᱵᱩᱡᱷᱟᱹᱣ ᱠᱮᱫ ᱛᱟᱵᱚᱱ ᱜᱮᱭᱟ ᱯᱟᱞᱮ ᱪᱮᱫ ᱵᱟᱵᱚᱫ ᱛᱮᱧ ᱞᱟᱹᱭ ᱛᱟᱵᱚᱱᱟ᱾ ᱢᱤᱫᱴᱮᱱ ᱜᱷᱚᱴᱚᱱᱟ ᱦᱩᱭ ᱠᱟᱱᱟ, ᱟᱹᱰᱤ ᱫᱩᱠ ᱜᱷᱚᱴᱚᱱᱟ᱾ ᱟᱨ ᱚᱱᱟ ᱫᱩᱠ ᱜᱷᱚᱴᱚᱱᱟ ᱫᱚ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱨᱮᱱᱟᱜ ᱵᱳᱣᱟᱨᱤᱡᱟᱨ ᱯᱨᱚᱠᱷᱚᱸᱰ ᱚᱱᱛᱚᱨᱜᱚᱛ ᱨᱮ, ᱵᱳᱣᱟᱨᱤᱡᱟᱨ ᱛᱷᱟᱱᱟ ᱮᱨᱤᱭᱟ ᱨᱮ᱾ ᱚᱸᱰᱮ ᱜᱮ ᱢᱤᱫᱴᱮᱱ 18 ᱵᱚᱪᱷᱚᱨ ᱨᱮᱱ ᱠᱩᱲᱤ ᱜᱤᱫᱽᱨᱟᱹ, ᱥᱟᱱᱛᱟᱞ ᱠᱩᱲᱤ ᱜᱤᱫᱽᱨᱟᱹ, ᱢᱤᱫᱴᱮᱱ ᱢᱟᱦᱵᱩᱵ ᱟᱱᱥᱟᱨᱤ ᱧᱩᱛᱩᱢᱟᱱ ᱠᱚᱲᱟ, ᱡᱚᱞᱦᱟ ᱠᱚᱲᱟ, ᱩᱱᱤ ᱥᱟᱞᱟᱜ ᱱᱟᱦᱟᱪᱟᱨᱮ ᱠᱟᱹᱢᱤ ᱟᱠᱟᱫᱼᱟ᱾ ᱛᱚᱵᱮ ᱚᱱᱟ ᱜᱷᱚᱴᱚᱱᱟ ᱪᱮᱫ ᱞᱮᱠᱟ ᱦᱩᱭᱱᱟ, ᱚᱱᱟ ᱠᱟᱹᱡ ᱤᱧ ᱞᱟᱹᱭ ᱯᱮᱭᱟ᱾ ᱛᱚᱵᱮ ᱱᱚᱣᱟ ᱫᱚ ᱱᱚᱝᱠᱟ ᱠᱟᱱᱟ ᱡᱮ ᱩᱱᱤ ᱢᱟᱦᱵᱩᱵ ᱟᱱᱥᱟᱨᱤ ᱫᱚ ᱩᱱᱤ ᱠᱩᱲᱤ ᱟᱡ ᱵᱟᱵᱟ ᱫᱚ ᱠᱷᱩᱵ ᱢᱚᱡᱽ ᱛᱮ ᱵᱟᱲᱟᱭ ᱠᱟᱱ ᱛᱟᱦᱮᱱᱟ᱾ ᱟᱨ ᱡᱚᱠᱷᱚᱱ ᱩᱱᱤ ᱠᱩᱲᱤ ᱜᱤᱫᱽᱨᱟᱹ ᱡᱟᱹᱛᱤ ᱯᱨᱚᱢᱟᱬ ᱯᱚᱛᱨᱚ ᱵᱮᱱᱟᱣ ᱨᱮᱱᱟᱜ ᱫᱚᱨᱠᱟᱨ ᱯᱟᱲᱟᱣ ᱟᱫᱮᱭᱟ, ᱠᱟᱥᱴ ᱥᱟᱨᱴᱤᱯᱷᱤᱠᱮᱴ, ᱛᱚᱠᱷᱚᱱ ᱩᱱᱤ ᱠᱩᱲᱤ ᱟᱡ ᱵᱟᱵᱟ ᱫᱚ ᱩᱱᱤ ᱢᱟᱦᱵᱩᱵ ᱟᱱᱥᱟᱨᱤ ᱢᱮᱛᱟ ᱫᱮᱭᱟ ᱡᱮ ᱱᱩᱭᱟᱜ ᱡᱟᱹᱛᱤ ᱯᱨᱚᱢᱟᱬ ᱯᱚᱛᱨᱚ ᱵᱮᱱᱟᱣ ᱠᱟᱛᱟᱭ ᱢᱮ᱾ ᱟᱨ ᱚᱱᱟ ᱠᱷᱟᱹᱛᱤᱨ ᱛᱮ ᱩᱱᱤ ᱢᱟᱦᱵᱩᱵ ᱟᱱᱥᱟᱨᱤ ᱫᱚ ᱩᱱᱤ ᱠᱩᱲᱤ ᱜᱤᱫᱽᱨᱟᱹ, 18 ᱵᱚᱪᱷᱚᱨ ᱨᱮᱱ ᱠᱩᱲᱤ ᱜᱤᱫᱽᱨᱟᱹ, ᱤᱫᱤ ᱠᱮᱫᱮᱭᱟ ᱵᱳᱣᱟᱨᱤᱡᱚᱨ ᱵᱟᱡᱟᱨ ᱛᱮ᱾ ᱟᱨ ᱚᱸᱰᱮ ᱠᱤᱱ ᱧᱮᱞ ᱠᱮᱜᱼᱟ ᱡᱮ ᱫᱚᱠᱟᱱ ᱫᱚ ᱵᱚᱱᱫᱚ ᱜᱮ ᱛᱟᱦᱮᱸ ᱠᱟᱱᱟ᱾ ᱛᱚ ᱩᱱ ᱜᱷᱟᱹᱲᱤᱡ ᱩᱱᱤ ᱢᱮᱛᱟ ᱫᱮᱭᱟ, "ᱫᱮᱞᱟᱝ ᱤᱧ ᱫᱤᱫᱤ ᱛᱟᱠᱚ ᱚᱲᱟᱜ᱾" ᱟᱨ ᱟᱡ ᱫᱤᱫᱤ ᱛᱟᱠᱚ ᱚᱲᱟᱜ ᱵᱟᱝᱜᱟᱞ ᱨᱮᱱᱟᱜ ᱜᱟᱡᱚᱞ ᱛᱮ ᱤᱫᱤ ᱠᱮᱫᱮᱭᱟ᱾ ᱟᱨ ᱚᱸᱰᱮ ᱤᱫᱤ ᱠᱟᱛᱮ 2-3 ᱫᱤᱱ ᱩᱱᱤ ᱥᱟᱞᱟᱜ ᱱᱟᱦᱟᱪᱟᱨᱮ ᱠᱟᱹᱢᱤ ᱠᱮᱜᱼᱟ᱾ ᱟᱨ ᱡᱚᱠᱷᱚᱱ ᱩᱱᱤ ᱵᱤᱨᱳᱫᱮᱫ ᱛᱟᱦᱮᱱᱟ, ᱛᱚᱠᱷᱚᱱ ᱩᱱᱤ ᱫᱷᱟᱢᱠᱤ ᱮᱢᱟᱭ ᱠᱟᱱ ᱛᱟᱦᱮᱱᱟ᱾ ᱟᱨ ᱩᱱᱤ ᱱᱚᱣᱟ ᱦᱚᱸᱭ ᱢᱮᱛᱟ ᱫᱮᱭᱟ ᱡᱮ, "ᱟᱯᱮ ᱟᱹᱫᱤᱵᱟᱹᱥᱤ ᱫᱚ ᱟᱞᱮᱭᱟᱜ ᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾" ᱟᱨ ᱱᱚᱝᱠᱟ ᱠᱟᱛᱮ ᱩᱱᱤ ᱢᱮᱛᱟᱭ ᱠᱟᱱ ᱛᱟᱦᱮᱱᱟ ᱡᱮ, "ᱤᱧ ᱥᱟᱞᱟᱜ ᱵᱟᱯᱞᱟᱜ ᱢᱮ᱾" ᱢᱮᱱᱠᱷᱟᱱ ᱠᱩᱲᱤ ᱜᱤᱫᱽᱨᱟᱹ ᱢᱟ ᱨᱟᱹᱡᱤ ᱵᱟᱭ ᱛᱟᱦᱮᱸ ᱠᱟᱱᱟ ᱟᱨ ᱟᱹᱰᱤ, ᱢᱟᱱᱮ, ᱠᱚᱪᱞᱚᱱᱮ ᱵᱩᱡᱷᱟᱹᱣᱮᱫ ᱛᱟᱦᱮᱱᱟ, ᱟᱹᱰᱤ ᱵᱟᱹᱲᱤᱡ ᱮ ᱵᱩᱡᱷᱟᱹᱣᱮᱫ ᱛᱟᱦᱮᱱᱟ᱾ ᱚᱱᱟ ᱠᱷᱟᱹᱛᱤᱨ ᱛᱮ ᱩᱱᱤ ᱡᱟᱦᱟᱸ ᱞᱮᱠᱟ ᱠᱟᱛᱮ ᱡᱤᱣᱤ ᱵᱟᱧᱪᱟᱣ ᱠᱟᱛᱮ ᱩᱱᱤ ᱫᱟᱹᱲ ᱠᱮᱫᱟ ᱟᱨ ᱟᱠᱚ ᱚᱲᱟᱜ ᱮ ᱦᱮᱡ ᱮᱱᱟ ᱟᱨ ᱟᱠᱚ ᱚᱲᱟᱜ ᱨᱮ ᱞᱟᱹᱭᱟᱫ ᱠᱚᱣᱟ᱾ ᱟᱨ ᱟᱠᱚ ᱚᱲᱟᱜ ᱨᱮᱱ ᱫᱚ ᱪᱟᱞᱟᱣ ᱠᱟᱛᱮ ᱵᱳᱣᱟᱨᱤᱡᱚᱨ ᱛᱷᱟᱱᱟ ᱨᱮᱠᱚ ᱠᱮᱥ ᱠᱮᱜᱼᱟ ᱠᱚ᱾ ᱛᱚᱵᱮ ᱵᱚᱭᱦᱟ ᱠᱚ, ᱤᱧ ᱫᱚᱧ ᱢᱮᱱ ᱛᱟᱵᱚᱱᱟ ᱡᱮ ᱱᱚᱜᱼᱚ ᱱᱚᱝᱠᱟ ᱟᱵᱚ ᱥᱟᱱᱛᱟᱞ ᱪᱮᱛᱟᱱ ᱨᱮᱫᱚ ᱵᱟᱵᱚᱱ ᱯᱟᱹᱛᱭᱟᱹᱣᱚᱜ ᱠᱟᱱᱟ, ᱫᱤᱠᱩ ᱪᱮᱛᱟᱱ ᱨᱮᱵᱚᱱ ᱯᱟᱹᱛᱭᱟᱹᱣᱚᱜ ᱠᱟᱱᱟ᱾ ᱟᱨ ᱫᱤᱠᱩ ᱪᱮᱛᱟᱱ ᱵᱚᱱ ᱯᱟᱹᱛᱭᱟᱹᱣᱚᱜ ᱠᱟᱱᱛᱮ ᱱᱚᱝᱠᱟ ᱵᱟᱹᱲᱤᱡ ᱜᱷᱚᱴᱚᱱᱟ ᱦᱚᱸ ᱦᱩᱭᱩᱜ ᱠᱟᱱᱟ, ᱟᱹᱰᱤ ᱵᱟᱹᱲᱤᱡ ᱜᱷᱚᱴᱚᱱᱟ ᱦᱩᱭᱩᱜ ᱠᱟᱱᱟ᱾ ᱵᱟᱰᱟᱭ ᱜᱮᱭᱟᱵᱚᱱ, ᱞᱟᱦᱟ ᱠᱷᱚᱱ ᱜᱮᱵᱚᱱ ᱵᱟᱰᱟᱭ ᱜᱮᱭᱟ ᱡᱮ ᱱᱩᱠᱩ ᱫᱤᱠᱩᱣᱟᱜ ᱢᱚᱱᱮ ᱫᱚ, ᱡᱟᱹᱥᱛᱤ ᱫᱤᱠᱩᱣᱟᱜ ᱢᱚᱱᱮ ᱫᱚ ᱟᱵᱚ ᱪᱮᱛᱟᱱ ᱨᱮ ᱵᱟᱹᱲᱤᱡ ᱢᱮᱱᱟᱜᱼᱟ᱾ ᱟᱵᱚ ᱥᱟᱞᱟᱜ ᱡᱩᱫᱤ ᱠᱚ ᱜᱟᱛᱮᱜ ᱠᱟᱱᱟ, ᱛᱚ ᱡᱟᱭᱜᱟ ᱞᱚᱵᱽ ᱢᱮᱱᱟᱜ ᱛᱟᱠᱚᱣᱟ, ᱵᱟᱝᱠᱷᱟᱱ ᱟᱯᱱᱟᱨ ᱠᱩᱲᱤ ᱜᱤᱫᱽᱨᱟᱹ ᱪᱮᱛᱟᱱ ᱨᱮ ᱱᱚᱡᱚᱨ ᱛᱟᱦᱮᱱ ᱛᱟᱠᱚᱣᱟ, ᱟᱨ ᱵᱟᱝᱠᱷᱟᱱ ᱟᱹᱰᱤ ᱨᱚᱠᱚᱢᱟᱜ ᱟᱵᱚ ᱮᱲᱮ ᱨᱮᱱᱟᱜ ᱛᱟᱦᱮᱱ ᱛᱟᱠᱚᱣᱟ, ᱢᱮᱱᱠᱷᱟᱱ ᱮᱱᱦᱚᱸ ᱩᱱᱠᱩ ᱪᱮᱛᱟᱱ ᱨᱮᱜᱮ ᱵᱚᱱ ᱯᱟᱹᱛᱭᱟᱹᱜᱼᱟ᱾ ᱱᱚᱣᱟ ᱡᱟᱹᱛᱤ ᱯᱨᱚᱢᱟᱬ ᱯᱚᱛᱨᱚ ᱵᱮᱱᱟᱣ ᱨᱮᱱᱟᱜ ᱜᱮ, ᱩᱱᱤᱭᱟᱜ ᱡᱟᱹᱛᱤ ᱯᱨᱚᱢᱟᱬ ᱯᱚᱛᱨᱚ ᱢᱤᱫᱴᱮᱱ ᱦᱚᱲ ᱦᱚᱸᱛᱚᱭ ᱵᱮᱱᱟᱣ ᱫᱟᱲᱮ ᱠᱮ ᱜᱮᱭᱟ, ᱢᱮᱱᱠᱷᱟᱱ ᱦᱚᱲ ᱫᱚ ᱯᱟᱞᱮ ᱵᱟᱠᱚ ᱯᱟᱹᱛᱭᱟᱹᱣ ᱟᱫᱮᱭᱟ᱾ ᱪᱮᱫᱟᱜ ᱥᱮ ᱱᱚᱝᱠᱟ ᱦᱩᱭᱩᱜ ᱠᱟᱱᱟ, ᱟᱹᱰᱤ ᱜᱟᱱ ᱡᱟᱭᱜᱟ ᱨᱮ ᱱᱚᱝᱠᱟᱧ ᱧᱮᱞ ᱟᱠᱟᱫᱼᱟ ᱡᱮ ᱢᱤᱫᱴᱮᱱ ᱦᱚᱲ ᱠᱚᱲᱟ ᱜᱤᱫᱽᱨᱟᱹ ᱡᱩᱫᱤ ᱢᱮᱱᱟ, "ᱡᱟᱹᱛᱤ ᱯᱨᱚᱢᱟᱬ ᱯᱚᱛᱨᱚ ᱤᱧ ᱵᱮᱱᱟᱣ ᱠᱟᱛᱟ ᱯᱮᱭᱟ", ᱛᱚᱵᱮ ᱩᱱᱠᱩ ᱠᱚ ᱢᱮᱱᱟ, "ᱚᱠᱚ ᱵᱟᱲᱟᱭ ᱱᱩᱭ ᱫᱚᱭ ᱫᱟᱲᱮᱜ ᱪᱮ ᱵᱟᱝ ᱪᱚ, ᱱᱩᱭ ᱫᱚ ᱪᱮᱫ ᱮ ᱵᱟᱲᱟᱭᱟ, ᱵᱟᱝ ᱫᱚ ᱵᱞᱚᱠ ᱮ ᱧᱮᱞ ᱟᱠᱟᱫᱼᱟ, ᱵᱟᱝ ᱫᱚ ᱪᱮᱫ ᱮ ᱧᱮᱞ ᱟᱠᱟᱫᱟ᱾" ᱢᱮᱱᱠᱷᱟᱱ ᱡᱩᱫᱤ ᱩᱱᱤ ᱢᱟᱦᱵᱩᱵ ᱟᱱᱥᱟᱨᱤ ᱦᱮᱡ ᱮᱱᱟ ᱥᱮ ᱫᱤᱠᱩᱭ ᱦᱮᱡ ᱮᱱᱟ, ᱡᱚᱞᱦᱟᱭ ᱦᱮᱡ ᱮᱱᱟ, ᱩᱱᱤ ᱫᱚᱭ ᱢᱮᱱᱟ, "ᱵᱟᱝ ᱟᱱᱟ, ᱱᱩᱭ ᱫᱚ ᱵᱟᱲᱟᱭ ᱜᱮᱭᱟ, ᱟᱭᱢᱟᱭ ᱵᱟᱲᱟᱭᱟ᱾" ᱟᱨ ᱚᱱᱠᱟ ᱜᱮ ᱩᱱᱤ ᱡᱚᱞᱦᱟ ᱦᱚᱸ ᱱᱚᱣᱟᱭ ᱢᱮᱱᱟ ᱡᱮ, "ᱤ ᱱᱟ ᱯᱟᱨᱛᱚ, ᱤ ᱠᱮᱥᱮ ᱯᱟᱨᱛᱚ, ᱮᱠᱟᱨ ᱠᱩᱪ ᱱᱟᱭ, ᱮᱠᱟᱨ ᱡᱟᱱᱠᱟᱨᱤ ᱱᱟᱭ, ᱦᱟᱢᱟᱨ ᱡᱤᱛᱱᱟ ᱡᱟᱱᱠᱟᱨᱤ ᱦᱳ ᱱᱟ, ᱮᱠᱟᱨ ᱱᱟ ᱦᱳ ᱩᱛᱱᱟ᱾" ᱱᱚᱝᱠᱟ ᱠᱟᱛᱮ ᱩᱱᱠᱩᱣᱟᱜ ᱜᱮᱵᱚᱱ ᱯᱟᱹᱛᱭᱟᱹᱣ ᱠᱚ ᱛᱟᱦᱮᱱᱟ᱾ ᱚᱱᱠᱟ ᱜᱮ ᱟᱨᱦᱚᱸ ᱮᱴᱟᱜ ᱢᱟᱢᱞᱟ ᱨᱮ ᱡᱩᱫᱤᱢ ᱧᱮᱞ ᱠᱷᱟᱡ, ᱟᱹᱰᱤ ᱜᱟᱱ ᱢᱟᱢᱞᱟ ᱨᱮ ᱚᱱᱠᱟ ᱜᱮ ᱟᱵᱚ ᱪᱮᱛᱟᱱ ᱨᱮᱫᱚ ᱯᱟᱹᱛᱭᱟᱹᱣ ᱵᱟᱝ᱾ ᱡᱟᱦᱟᱱᱟᱜ ᱜᱮ, ᱡᱮᱢᱚᱱ ᱵᱮᱝᱠ ᱨᱮᱱᱟᱜ ᱢᱟᱢᱞᱟ ᱦᱚᱸ ᱚᱱᱠᱟ ᱟᱭᱢᱟᱧ ᱧᱮᱞ ᱠᱮᱜᱼᱟ, ᱟᱞᱮ ᱠᱚᱨᱮ ᱦᱚᱸ ᱚᱱᱠᱟᱧ ᱧᱮᱞ ᱠᱮᱜᱼᱟ ᱡᱮ ᱫᱤᱠᱩ ᱴᱷᱮᱡ ᱟᱵᱚᱨᱮᱱ ᱦᱚᱲ ᱠᱚ ᱴᱷᱚᱠ ᱦᱚᱪᱚ ᱟᱠᱟᱱᱟ, ᱡᱟᱦᱟᱸ ᱯᱩᱭᱥᱟᱹ ᱩᱰᱩᱠ ᱥᱮ ᱡᱟᱦᱟᱱᱟᱜ ᱜᱮ᱾ ᱱᱚᱝᱠᱟ ᱦᱩᱭ ᱠᱟᱱᱟ ᱡᱮ ᱩᱱᱠᱩ ᱡᱩᱫᱤ ᱢᱤᱫᱴᱮᱱ ᱥᱟᱱᱛᱟᱲ ᱜᱮ ᱢᱮᱱ ᱠᱟᱫᱮᱭᱟ ᱡᱮ ᱯᱩᱭᱥᱟᱹᱧ ᱩᱰᱩᱠ ᱠᱟᱛᱟ ᱯᱮᱭᱟ, ᱛᱚᱠᱷᱚᱱ ᱩᱱᱠᱩ ᱠᱚ ᱢᱮᱱᱟ, "ᱱᱩᱭ ᱫᱚ ᱵᱟᱭ ᱫᱟᱲᱮᱭᱟᱜᱼᱟ᱾" ᱟᱨ ᱫᱤᱠᱩ ᱢᱤᱫᱴᱮᱱ ᱦᱤᱡᱩᱜ ᱟᱭ, ᱩᱱᱠᱩ ᱠᱚ ᱢᱮᱛᱟᱭᱟ, "ᱱᱚᱝᱠᱟ ᱱᱚᱝᱠᱟ ᱥᱚᱢᱚᱥᱥᱟ ᱢᱮᱱᱟᱜ ᱛᱟᱞᱮᱭᱟ, ᱯᱚᱭᱥᱟ ᱩᱰᱩᱠ ᱦᱩᱭᱩᱜ ᱛᱟᱭᱟ᱾" ᱩᱱᱤ ᱢᱮᱱᱟ, "ᱦᱚᱸ, ᱟᱢᱤ ᱵᱮᱨ ᱠᱚᱨᱮ ᱫᱤᱵᱚ, ᱥᱚᱵ ᱵᱮᱨ ᱠᱚᱨᱮ ᱫᱤᱵᱚ, ᱮᱠᱮ ᱫᱤᱱᱮ ᱛᱳᱢᱟᱫᱮᱨ ᱠᱟᱡᱽ ᱦᱚᱭᱮ ᱡᱟᱵᱮ᱾" ᱛᱚ ᱩᱱᱠᱩ ᱠᱚ ᱯᱟᱹᱛᱭᱟᱹᱣ ᱜᱚᱫᱚᱜᱼᱟ ᱟᱨ ᱩᱱᱤ ᱥᱟᱞᱟᱜ ᱜᱮᱠᱚ ᱪᱟᱞᱟᱜᱼᱟ᱾ ᱢᱮᱱᱠᱚ, "ᱥᱟᱹᱨᱤ ᱜᱮ, ᱱᱩᱭ ᱢᱟ ᱢᱮᱱᱮᱫ ᱱᱚᱜᱼᱚᱭ ᱢᱤᱫ ᱫᱤᱱ ᱨᱮᱜᱮ ᱦᱩᱭᱩᱜᱼᱟ, ᱩᱱᱤ ᱢᱟ ᱟᱭᱢᱟ ᱫᱤᱱᱮ ᱢᱮᱱᱮᱫ ᱛᱟᱦᱮᱸᱫ᱾" ᱢᱮᱱᱠᱷᱟᱱ ᱵᱚᱭᱦᱟ ᱠᱚᱧ ᱞᱟᱹᱭ ᱯᱮᱭᱟ ᱡᱮ ᱟᱹᱫᱤᱵᱟᱹᱥᱤ ᱫᱚ, ᱟᱵᱚ ᱦᱚᱲ ᱫᱚ ᱥᱟᱢᱱᱮ ᱨᱮᱜᱮ ᱮᱲᱮ ᱢᱮᱭᱟ, ᱥᱮ ᱮᱲᱮ ᱫᱚ ᱵᱟᱠᱚ ᱢᱮᱛᱟᱜᱼᱟ, ᱥᱟᱢᱱᱮ ᱨᱮᱜᱮ ᱟᱢ ᱥᱟᱞᱟᱜ ᱮ ᱦᱟᱛᱟᱣᱟ᱾ ᱩᱱᱤ ᱞᱟᱦᱟ ᱨᱮᱜᱮ ᱢᱮᱱᱟ, "ᱱᱤᱱᱟᱹᱜ ᱯᱚᱭᱥᱟ ᱞᱟᱜᱟᱜ ᱠᱟᱱᱟ, ᱱᱤᱱᱟᱹᱜ ᱥᱩᱱᱩᱢ ᱯᱮᱨᱮᱡ ᱦᱩᱭᱩᱜᱼᱟ", ᱢᱮᱱᱠᱷᱟᱱ ᱩᱱᱤ ᱩᱠᱩ ᱨᱮᱫᱚ ᱵᱟᱭ ᱮᱲᱮ ᱢᱮᱭᱟ᱾ ᱢᱟᱱᱮ ᱛᱟᱭᱚᱢ ᱥᱮᱫ ᱠᱷᱚᱡ ᱫᱚ ᱩᱱᱤ ᱫᱚ ᱪᱷᱩᱨᱟ ᱫᱚ ᱵᱟᱭ ᱵᱷᱟᱠᱟᱣ ᱟᱢᱟ, ᱪᱟᱹᱠᱩ ᱛᱮᱫᱚ ᱵᱟᱭ ᱦᱩᱲᱩᱝ ᱢᱮᱭᱟ, ᱢᱮᱱᱠᱷᱟᱱ ᱫᱤᱠᱩ ᱫᱚ ᱛᱟᱭᱚᱢ ᱥᱮᱫ ᱠᱷᱚᱡ ᱪᱟᱹᱠᱩ ᱛᱮᱭ ᱦᱩᱲᱩᱝ ᱢᱮᱭᱟ, ᱟᱢ ᱵᱩᱡᱽ ᱦᱚᱸ ᱵᱟᱢ ᱵᱩᱡᱽ ᱫᱟᱲᱮᱭᱟᱜᱼᱟ᱾ ᱟᱨ ᱱᱚᱝᱠᱟ ᱦᱩᱭ ᱟᱠᱟᱱᱟ ᱡᱮ ᱯᱚᱭᱥᱟ ᱪᱷᱟᱰᱟᱣ ᱠᱚ ᱤᱫᱤ ᱟᱠᱟᱫ ᱠᱚᱣᱟ, ᱟᱨ ᱩᱱᱠᱩ ᱢᱟ ᱪᱮᱫ ᱦᱚᱸ ᱚᱞ ᱯᱟᱲᱦᱟᱣ ᱵᱟᱠᱚ ᱵᱟᱲᱟᱭ᱾ ᱢᱮᱛᱟᱭᱟ, "ᱛᱤᱱᱟᱹᱜ ᱮᱢ ᱩᱰᱩᱠᱟ?" "10,000 ᱤᱧ ᱩᱰᱩᱠᱟ᱾" "ᱴᱷᱤᱠ ᱜᱮᱭᱟ, ᱛᱳᱢᱟᱠᱮ ᱰᱷᱩᱠᱛᱮ ᱦᱚᱵᱮ ᱱᱟ, ᱢᱟᱱᱮ ᱟᱱᱫᱟᱨ ᱡᱟᱛᱮ ᱦᱚᱵᱮ ᱱᱟ ᱵᱮᱝᱠᱮ, ᱛᱩᱢᱤ ᱮᱠᱷᱟᱱᱮ ᱛᱷᱟᱠᱚ ᱱᱟ, ᱠᱚᱛᱚ ᱵᱮᱨ ᱠᱚᱨᱵᱤ?" "10,000᱾" ᱡᱟᱦᱟᱸ ᱯᱟᱹᱨᱪᱤ ᱠᱟᱱᱟ ᱚᱱᱟ ᱟᱹᱜᱩ ᱠᱮᱫ ᱜᱮ, ᱟᱨ ᱟᱹᱜᱩ ᱠᱟᱛᱮ ᱱᱚᱰᱮ ᱩᱱᱤ ᱥᱟᱹᱦᱤ ᱦᱚᱪᱚ ᱠᱮᱫᱮ ᱜᱮ᱾ ᱪᱮᱫ ᱛᱟᱭᱚᱢ ᱥᱮᱫ ᱨᱮ ᱥᱟᱹᱭ ᱦᱚᱪᱚ ᱠᱮᱫᱮ ᱜᱮ, ᱟᱨ ᱚᱸᱰᱮ 10,000 ᱡᱟᱭᱜᱟ ᱨᱮ 11,000 ᱟᱨ ᱠᱷᱟᱡ 12,000 ᱮ ᱚᱞ ᱠᱮᱫ ᱜᱮ, ᱟᱨ 12,000 ᱴᱟᱠᱟᱭ ᱩᱰᱩᱠ ᱠᱮᱫ ᱜᱮ, ᱟᱨ ᱱᱚᱰᱮ ᱩᱱᱤ 10,000 ᱴᱟᱠᱟᱭ ᱮᱢᱟ ᱫᱮ ᱜᱮ, ᱪᱮᱫᱟᱜ ᱥᱮ ᱢᱮᱱ ᱠᱟᱫᱮ 10,000 ᱴᱟᱠᱟ, ᱟᱨ ᱩᱱᱤ ᱢᱟ ᱪᱮᱫ ᱠᱚ ᱧᱮᱞ ᱜᱮ, ᱪᱮᱫ ᱠᱷᱟᱡ ᱪᱮᱫ ᱵᱟᱭ ᱵᱟᱲᱟᱭᱟ᱾ ᱛᱚ ᱚᱱᱠᱟ ᱪᱤᱠᱟᱹᱣ ᱠᱟᱱᱟ᱾ ᱛᱚ ᱩᱱᱤ ᱢᱮᱱᱟ, "তবে ᱥᱩᱱᱩᱢ ᱯᱮᱨᱮᱡ", ᱢᱮᱱᱟ, "বাং, আমি লিব না, তোমাদের সঙ্গে আমি দোস্তি করছি, আমি লিব না, কেন লিব? আমি ভালো।" ᱢᱮᱱᱟ ᱪᱮᱫ, "এ কাকা, আমি তোমাদের কাছে নিতে পারি? আমার আছে অতনা, আমাকে দিতে হবে না।" ᱟᱨ ᱚᱱᱠᱟ ᱠᱟᱛᱮ ᱩᱱᱤ ᱵᱟᱭ ᱦᱟᱛᱟᱣᱟ᱾ ᱛᱚ ᱪᱮᱫ ᱮ ᱪᱤᱠᱟᱹᱭᱟ? ᱩᱱᱤ ᱡᱚᱵᱚᱨᱡᱚᱥᱛᱤ ᱩᱱᱤ ᱢᱮᱛᱟᱭᱟ, "ᱥᱩᱱᱩᱢ ᱯᱮᱨᱮᱡ ᱢᱮ ᱤᱧᱟᱹᱜ ᱯᱩᱭᱥᱟᱹ ᱛᱮᱜᱮ", ᱥᱮ ᱟᱨᱦᱚᱸ ᱚᱲᱟᱜ ᱪᱟᱞᱟᱣ ᱠᱟᱛᱮ ᱢᱮᱛᱟᱭᱟ, "ᱯᱩᱭᱥᱟᱹ ᱱᱮ ᱟᱨᱦᱚᱸ, ᱪᱮᱫ ᱟᱢᱟᱜ ᱦᱟᱹᱡᱨᱤ ᱫᱚ ᱚᱠᱟᱛᱮ ᱪᱟᱞᱟᱜᱼᱟ?" ᱛᱚᱠᱷᱚᱱ ᱩᱱ ᱜᱷᱟᱹᱲᱤᱡ ᱦᱚᱸᱭ ᱢᱮᱱᱟ ᱡᱮ, "আমি লিব না, হাজিরি তাজিরি লিব না, তোমাদের সঙ্গে আমার দোস্তি আছে, ওইটাই ভালো, ওইটাই বড় কথা।" ᱟᱨ ᱢᱮᱱᱠᱷᱟᱱ ᱩᱱ ᱜᱷᱟᱹᱲᱤᱡ ᱡᱚᱵᱚᱨᱡᱚᱥᱛᱤ ᱩᱱᱤ ᱯᱚᱠᱮᱴ ᱨᱮ ᱯᱚᱭᱥᱟᱭ ᱵᱷᱚᱨᱟᱣ ᱟᱫᱮ 500 ᱜᱟᱱ᱾ ᱢᱮᱱᱠᱷᱟᱱ ᱚᱸᱰᱮ ᱟᱯᱮ ᱯᱮ ᱧᱮᱞ ᱫᱟᱲᱮᱭᱟᱜᱼᱟ ᱡᱮ ᱛᱤᱱᱟᱹᱜ ᱯᱩᱭᱥᱟᱹ ᱩᱱᱤ ᱞᱩᱴ ᱠᱮᱜᱼᱟ᱾ ᱱᱚᱣᱟ ᱫᱚ ᱟᱥᱞᱤ ᱠᱟᱛᱷᱟ ᱠᱟᱱᱟ, ᱱᱚᱝᱠᱟᱱᱟᱜ ᱦᱩᱭ ᱠᱟᱱᱟ ᱟᱭᱢᱟ᱾ ᱟᱹᱰᱤ ᱟᱭᱢᱟ ᱦᱚᱲ ᱟᱨ ᱠᱷᱟᱡ ᱠᱚ ᱢᱮᱱᱟ, "ᱱᱚᱣᱟ ᱫᱚ ᱮᱲᱮᱢ ᱞᱟᱹᱭᱮᱜᱼᱟ", ᱱᱚᱝᱠᱟ ᱦᱩᱭ ᱠᱟᱱᱟ᱾ ᱛᱚ ᱱᱚᱜᱼᱚ ᱱᱚᱝᱠᱟ ᱟᱵᱚ ᱟᱹᱰᱤ ᱨᱚᱠᱚᱢ ᱛᱮ ᱟᱵᱚ ᱠᱚ ᱮᱲᱮᱭᱮᱫ ᱵᱚᱱᱟ᱾ ᱟᱨᱦᱚᱸ ᱮᱴᱟᱜ ᱢᱟᱢᱞᱟ ᱨᱮᱦᱚᱸ ᱟᱵᱚ ᱩᱱᱠᱩ ᱥᱟᱞᱟᱜ ᱵᱚᱱ ᱜᱟᱛᱮᱜ ᱠᱟᱱᱟ, ᱩᱱᱠᱩ ᱡᱟᱹᱥᱛᱤ ᱵᱚᱱ ᱯᱟᱹᱛᱭᱟᱹᱣ ᱟᱠᱚ ᱠᱟᱱᱟ, ᱟᱵᱚ ᱠᱚ ᱮᱲᱮᱭᱮᱫ ᱵᱚᱱᱟ ᱟᱨ ᱟᱵᱚᱨᱮᱱ ᱦᱚᱲ ᱫᱚ ᱵᱟᱵᱚᱱ ᱯᱟᱹᱛᱭᱟᱹᱣ ᱟᱠᱚ ᱠᱟᱱᱟ᱾ ᱛᱚ ᱱᱚᱣᱟ ᱠᱷᱟᱹᱛᱤᱨ ᱛᱮ ᱱᱚᱜᱼᱚ ᱱᱚᱝᱠᱟᱱᱟᱜ ᱜᱷᱚᱴᱱᱟ ᱟᱹᱰᱤ ᱨᱚᱠᱚᱢᱟᱜ ᱦᱩᱭᱩᱜ ᱠᱟᱱᱟ᱾ ᱪᱮᱫ ᱫᱚᱨᱠᱟᱨ ᱛᱟᱦᱮᱸ ᱠᱟᱱᱟ ᱩᱱᱤ ᱥᱟᱞᱟᱜ ᱠᱩᱞ ᱠᱮᱭᱟᱭ? ᱪᱮᱫ ᱟᱵᱚᱨᱮᱱ ᱥᱟᱱᱛᱟᱲ ᱦᱚᱯᱚᱱ ᱵᱟᱠᱚ ᱛᱟᱦᱮᱸ ᱠᱟᱱᱟ? ᱟᱨ ᱫᱚᱥᱨᱟ ᱠᱟᱛᱷᱟ ᱱᱚᱣᱟ ᱠᱟᱱᱟ ᱡᱮ ᱟᱵᱚᱣᱟᱜ ᱱᱤᱛᱚᱜ ᱱᱚᱣᱟ ᱠᱚ ᱜᱷᱚᱴᱱᱟ ᱦᱩᱭᱩᱜ ᱨᱮᱱᱟᱜ ᱫᱚᱥᱨᱟ ᱠᱟᱨᱚᱱ ᱱᱚᱣᱟ ᱠᱟᱱᱟ ᱡᱮ ᱟᱵᱚ ᱚᱞ ᱯᱟᱲᱦᱟᱣ ᱨᱮ ᱟᱹᱰᱤ ᱜᱮ ᱠᱚᱢ ᱢᱮᱱᱟᱜ ᱵᱚᱱᱟ, ᱵᱟᱵᱚᱱ ᱚᱞ ᱯᱟᱲᱦᱟᱜ ᱠᱟᱱᱟ᱾ ᱡᱟᱦᱟᱸ ᱛᱤᱱᱟᱹᱜ ᱟᱞᱮ ᱥᱚᱢᱚᱭ ᱨᱮᱠᱚ ᱯᱟᱲᱦᱟᱜ ᱠᱟᱱ ᱛᱟᱦᱮᱸᱫ, ᱟᱞᱮ ᱠᱷᱚᱱ ᱵᱟᱵᱟ ᱛᱟᱠᱚ ᱥᱚᱢᱚᱭ, ᱫᱟᱫᱟ ᱛᱟᱠᱚ ᱥᱚᱢᱚᱭ ᱛᱤᱱᱟᱹᱜ ᱠᱚ ᱯᱟᱲᱦᱟᱣ ᱞᱮᱱᱟ, ᱤᱱᱟᱹᱜ ᱦᱚᱸ ᱱᱤᱛ ᱵᱟᱠᱚ ᱚᱞ ᱯᱟᱲᱦᱟᱜ ᱠᱟᱱᱟ᱾ ᱟᱹᱰᱤ ᱠᱚᱢ ᱠᱚ ᱚᱞ ᱯᱟᱲᱦᱟᱜ ᱠᱟᱱᱟ᱾ ᱢᱮᱱᱟ ᱠᱚ, "ᱚᱞ ᱯᱟᱲᱦᱟᱣ ᱠᱟᱛᱮ ᱪᱮᱫ ᱦᱩᱭᱩᱜᱼᱟ?" ᱮᱦᱚ, ᱚᱞ ᱯᱟᱲᱦᱟᱣ ᱠᱟᱛᱮ ᱡᱟᱦᱟᱱᱟᱜ ᱵᱟᱝ ᱦᱩᱭᱩᱜ ᱠᱷᱟᱱ, ᱱᱚᱝᱠᱟ ᱛᱚ ᱟᱢᱨᱮᱱ ᱜᱤᱫᱽᱨᱟᱹ ᱛᱚ ᱱᱚᱝᱠᱟ ᱨᱮᱯ ᱠᱟᱱᱰ ᱠᱷᱚᱱ ᱮᱢ ᱵᱟᱧᱪᱟᱣ ᱫᱟᱲᱮᱭᱟᱭᱟ, ᱱᱚᱝᱠᱟᱱᱟᱜ ᱵᱟᱹᱲᱤᱡ ᱠᱷᱚᱱᱮᱢ ᱵᱟᱧᱪᱟᱣ ᱫᱟᱲᱮᱭᱟᱭᱟ᱾ ᱟᱢᱮᱢ ᱚᱞ ᱯᱟᱲᱦᱟᱣ ᱞᱮᱱᱠᱷᱟᱱ, ᱡᱩᱫᱤ ᱟᱡ ᱵᱟᱵᱟ ᱡᱩᱫᱤ ᱚᱞ ᱯᱟᱲᱦᱟᱣᱮ ᱛᱟᱦᱮᱱ ᱠᱷᱟᱱ, ᱯᱟᱞᱮᱱ ᱩᱱᱤ ᱡᱚᱞᱦᱟ ᱠᱚᱲᱟ ᱥᱟᱶ ᱫᱚ ᱵᱟᱭ ᱠᱩᱞ ᱠᱮᱭᱟ ᱡᱟᱹᱛᱤ ᱯᱨᱚᱢᱟᱱ ᱯᱚᱛᱨᱚ ᱵᱮᱱᱟᱣ ᱫᱚ᱾ ᱥᱮ ᱩᱱᱠᱩ ᱟᱛᱳ ᱟᱰᱮ ᱯᱟᱥᱮ ᱨᱮ ᱯᱮᱲᱟ ᱠᱚᱨᱮ ᱡᱩᱫᱤ ᱚᱞ ᱯᱟᱲᱦᱟᱣ ᱠᱚ ᱛᱟᱦᱮᱱ ᱠᱷᱟᱱ, ᱵᱟᱭ ᱠᱩᱞ ᱠᱮᱭᱟ᱾ ᱟᱨ ᱟᱵᱚ ᱦᱚᱲ ᱜᱮ ᱚᱱᱟ ᱡᱟᱹᱛᱤ ᱯᱨᱚᱢᱟᱱ ᱯᱚᱛᱨᱚ ᱵᱮᱱᱟᱣ ᱠᱚ ᱤᱫᱤ ᱠᱮᱭᱟ᱾ ᱪᱮᱫᱟᱜ ᱥᱮ ᱡᱟᱹᱛᱤ ᱯᱨᱚᱢᱟᱱ ᱯᱚᱛᱨᱚ ᱫᱚ ᱪᱮᱫ ᱠᱟᱱᱟ? ᱠᱟᱹᱴᱤᱡ ᱢᱟᱨᱟᱝ ᱡᱤᱱᱤᱥ ᱠᱟᱱᱟ᱾ ᱢᱮᱱᱠᱷᱟᱱ ᱟᱢ ᱚᱞ ᱯᱟᱲᱦᱟᱣ ᱵᱟᱢ ᱛᱟᱦᱮᱱ ᱠᱷᱟᱱ ᱪᱮᱫ ᱠᱚ ᱢᱮᱱᱟ? ᱡᱮ, "वो तो मदन मरडी तो, वो तो कुछ नहीं जानता है, वो तो ब्लॉग भी नहीं देखा है।" ᱱᱚᱜᱼᱚ ᱱᱚᱝᱠᱟ ᱠᱟᱛᱮ ᱟᱵᱚ ᱵᱩᱲᱵᱟᱠ ᱠᱚ ᱵᱮᱱᱟᱣᱮᱫ ᱵᱚᱱᱟ᱾ ᱟᱨ ᱯᱩᱭᱥᱟᱹ ᱚᱸᱰᱮᱭ ᱞᱩᱴᱩᱡ ᱢᱮᱭᱟ, ᱵᱟᱝᱠᱷᱟᱱ ᱟᱢᱨᱮᱱ ᱵᱟᱹᱦᱩ ᱵᱤᱴᱤᱭ ᱞᱩᱴᱩᱡ ᱢᱮᱭᱟ᱾ ᱛᱚ ᱚᱱᱟ ᱤᱭᱟᱹᱛᱮ ᱚᱞ ᱯᱟᱲᱦᱟᱜ ᱛᱟᱵᱚᱱ ᱯᱮ᱾ ᱡᱩᱫᱤ ᱵᱟᱵᱚᱱ ᱚᱞ ᱯᱟᱲᱦᱟᱜᱼᱟ ᱥᱮ, ᱛᱚ ᱟᱵᱚ ᱡᱟᱭᱜᱟ ᱦᱚᱸᱠᱚ ᱞᱩᱴᱩᱡ ᱵᱚᱱᱟ, ᱵᱟᱹᱦᱩ ᱵᱤᱴᱤ ᱦᱚᱸᱠᱚ ᱞᱩᱴᱩᱡ ᱵᱚᱱᱟ, ᱟᱨ ᱡᱚᱛᱚᱣᱟᱜ ᱠᱚ ᱞᱩᱴᱩᱡ ᱵᱚᱱᱟ᱾ ᱟᱨ ᱟᱵᱚ ᱫᱚ ᱧᱮᱞ ᱧᱮᱞ ᱠᱟᱛᱮ ᱜᱮᱵᱚᱱ ᱛᱟᱦᱮᱱᱟ᱾ ᱛᱚᱵᱮ ᱜᱟᱛᱮ ᱠᱚ, ᱤᱧ ᱡᱟᱹᱥᱛᱤ ᱫᱚ ᱵᱟᱹᱧ ᱢᱮᱱ ᱛᱟᱵᱚᱱᱟ, ᱱᱤᱭᱟᱹᱜᱤᱧ ᱢᱮᱱ ᱛᱟᱵᱚᱱᱟ ᱡᱮ ᱱᱚᱣᱟ ᱠᱚ ᱜᱷᱚᱴᱚᱱᱟ ᱡᱩᱫᱤ ᱵᱚᱱ ᱨᱚᱠᱟᱣᱟ, ᱛᱚ ᱟᱵᱚ ᱪᱮᱛᱟᱱ ᱨᱮᱜᱮ ᱵᱚᱱ ᱯᱟᱹᱛᱭᱟᱹᱜ ᱢᱟ᱾ ᱪᱮᱫᱟᱜ ᱥᱮ ᱟᱵᱚᱨᱮᱱ ᱦᱚᱲ ᱫᱚ ᱦᱟᱸᱜ ᱩᱱᱟᱹᱜ ᱫᱚ ᱵᱟᱠᱚ ᱮᱲᱮ ᱵᱚᱱᱟ᱾ ᱢᱮᱱᱠᱷᱟᱱ ᱪᱮᱫ ᱢᱮᱱᱟᱜᱼᱟ ᱱᱤᱛᱚᱜ, ᱡᱮ ᱱᱤᱭᱟᱹ ᱵᱚᱱ ᱥᱚᱠ ᱛᱟᱦᱮᱱᱟ ᱡᱮ ᱱᱩᱭ ᱫᱚ ᱦᱟᱸᱜ ᱵᱟᱹᱲᱛᱤ ᱮᱲᱮ ᱠᱟᱱᱟ, ᱢᱮᱱᱠᱷᱟᱱ ᱵᱟᱭ ᱮᱲᱮ ᱢᱮᱭᱟ, ᱩᱱᱤ ᱫᱚ ᱩᱱᱟᱹᱜ ᱫᱚ ᱵᱟᱭ ᱮᱲᱮ ᱢᱮᱭᱟ᱾ ᱢᱮᱱᱠᱷᱟᱱ ᱫᱤᱠᱩ ᱫᱚ ᱟᱹᱰᱤ ᱨᱚᱠᱚᱢ ᱛᱮ ᱮᱲᱮ ᱢᱮᱭᱟ ᱡᱮ ᱩᱱᱤᱭᱟᱜ ᱮᱲᱮ ᱦᱚᱸ ᱵᱟᱢ ᱵᱩᱡᱽ ᱫᱟᱲᱮᱭᱟᱜᱼᱟ ᱡᱮ ᱤᱧᱮ ᱮᱲᱮ ᱠᱤᱫᱤᱧᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜᱮ᱾ ᱱᱚᱣᱟ ᱵᱟᱵᱚᱫ ᱛᱮ ᱟᱨᱦᱚᱸ ᱟᱯᱮᱭᱟᱜ ᱪᱮᱫ ᱚᱯᱤᱱᱤᱭᱚᱱ ᱢᱮᱱᱟᱜᱼᱟ, ᱪᱮᱫ ᱵᱤᱪᱟᱹᱨ ᱢᱮᱱᱟᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱡᱩᱫᱤ ᱤᱧ ᱨᱚᱲ ᱠᱟᱛᱮ ᱤᱧ ᱵᱷᱩᱞ ᱟᱠᱟᱫᱼᱟ ᱥᱮ ᱜᱟᱞᱟᱛ ᱚᱯᱤᱱᱤᱭᱚᱱ ᱤᱧ ᱮᱢ ᱮᱫᱟ, ᱚᱱᱟ ᱦᱚᱸ ᱟᱯᱮ ᱞᱟᱹᱭᱟᱹᱧ ᱛᱟᱵᱚᱱ ᱯᱮ, ᱥᱮ ᱡᱩᱫᱤᱧ ᱵᱷᱩᱞ ᱟᱠᱟᱫᱼᱟ ᱛᱚ ᱚᱱᱟ ᱦᱚᱸ ᱤᱠᱟᱹ ᱠᱟᱹᱧ ᱯᱮ᱾ ᱢᱟ ᱥᱟᱱᱟᱢ ᱠᱚ ᱡᱚᱦᱟᱨ᱾